ᱰᱟᱭᱨᱮᱠᱴ ᱴᱮᱞᱤᱠᱟᱥᱴ ᱦᱩᱭᱩᱜ ᱠᱟᱱᱟ, ᱯᱟᱞᱮ ᱠᱷᱟᱱ ᱦᱟᱸᱰᱮ ᱠᱷᱚᱱ ᱱᱟᱜ ᱫᱟᱨᱮ ᱨᱚᱦᱚᱭᱮᱫᱼᱟ ᱠᱤᱱ ᱨᱟᱥᱴᱨᱚᱯᱚᱛᱤ ᱢᱮᱰᱟᱢ ᱛᱟᱹᱠᱤᱱ᱾ ᱢᱟᱹᱡᱷᱤ ᱛᱷᱟᱱ ᱨᱮ, ᱵᱤᱫᱷᱟᱱ ᱱᱚᱜᱚᱨ ᱨᱮ ᱢᱟᱹᱡᱷᱤ ᱛᱷᱟᱱ ᱨᱮ, ᱚᱛᱷᱚᱪᱚ ᱱᱚᱣᱟ ᱯᱨᱳᱜᱨᱟᱢ ᱫᱚ ᱚᱸᱰᱮ ᱜᱮ ᱥᱤᱰᱤᱭᱩᱞ ᱫᱚ ᱛᱟᱦᱮᱸ ᱠᱟᱱᱟ᱾ ᱟᱪᱪᱷᱟ, ᱠᱤᱱᱛᱩ ᱟᱹᱰᱤ ᱜᱟᱱ ᱮᱴᱠᱮᱴᱚᱬᱮ ᱠᱷᱟᱹᱛᱤᱨ ᱛᱮ ᱵᱟᱠᱚ ᱮᱞᱟᱣ ᱞᱮᱫ ᱵᱚᱱᱟ᱾ ᱟᱨ ᱱᱚᱣᱟ ᱫᱚ ᱢᱚᱬᱮ ᱜᱚᱴᱮᱡ ᱡᱟᱭᱜᱟ ᱯᱚᱨᱮ ᱱᱚᱣᱟ ᱠᱚ ᱵᱟᱝᱟ, ᱵᱟᱝᱟ᱾ ᱮᱞᱟᱣ ᱟᱠᱟᱫ ᱵᱚᱱᱟ, ᱡᱟᱛᱮ ᱟᱹᱰᱤ ᱜᱟᱱ ᱡᱤᱱᱤᱥ ᱥᱤᱥᱴᱮᱢᱮᱴᱤᱠ ᱰᱷᱟᱝ ᱛᱮ ᱵᱟᱝ ᱠᱚᱨᱟᱣ ᱟᱠᱟᱱᱟ᱾ ᱚᱱᱟ ᱞᱟᱹᱜᱤᱫ ᱫᱚ ᱤᱱᱰᱤᱭᱟᱱ ᱤᱱᱴᱟᱨᱱᱮᱥᱱᱟᱞ ᱥᱟᱱᱛᱟᱞ ᱠᱟᱣᱩᱱᱥᱤᱞ ᱟᱯᱮ ᱴᱷᱮᱱ ᱠᱷᱚᱱ ᱠᱷᱚᱢᱟ ᱜᱮᱭᱟ᱾ ᱠᱚᱲᱟ ᱦᱚᱸ ᱵᱷᱟᱹᱭ, ᱟᱯᱮ ᱢᱤᱫ ᱠᱟᱱ ᱫᱚᱯᱮ, ᱟᱯᱮ ᱥᱟᱞᱟᱜ ᱦᱚᱸᱞᱤᱧ ᱯᱷᱳᱴᱳᱜᱼᱟ ᱠᱟᱹᱴᱤᱡ ᱵᱚᱭᱦᱟ᱾ ᱵᱤᱫᱷᱟᱱ ᱱᱚᱜᱚᱨ ᱨᱮᱭᱟᱜ ᱡᱟᱦᱟᱸ ᱢᱟᱹᱡᱷᱤ ᱛᱷᱟᱱ ᱠᱟᱱᱟ, ᱡᱟᱦᱟᱸ ᱡᱟᱦᱮᱨ ᱨᱩᱯ ᱛᱮᱠᱚ ᱫᱚᱦᱚ ᱟᱠᱟᱫ ᱛᱟᱵᱚᱱᱟ ᱟᱵᱚᱨᱮᱱ ᱱᱚᱰᱮ ᱨᱮᱱ ᱟᱹᱫᱤᱢ ᱠᱚ, ᱚᱸᱰᱮ ᱢᱚᱦᱟᱢᱚᱦᱤᱢ ᱨᱟᱥᱴᱨᱚᱯᱚᱛᱤ ᱢᱮᱰᱟᱢ